ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱟᱵᱚᱣᱟᱜ ᱱᱚᱣᱟ ᱪᱮᱱᱮᱞ ᱨᱮ᱾ ᱟᱨ ᱡᱟᱣ ᱞᱮᱠᱟ ᱜᱮ ᱛᱮᱦᱮᱧ ᱟᱯᱮ ᱠᱚ ᱞᱟᱹᱜᱤᱫ ᱢᱤᱫ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ, ᱡᱟᱦᱟᱸ ᱪᱮ ᱱᱚᱣᱟ ᱫᱚ ᱱᱟᱦᱟᱜ ᱛᱟᱵᱚᱱ ᱮᱠᱥᱤᱰᱮᱱᱴ ᱵᱷᱤᱰᱤᱭᱳ ᱠᱟᱱᱟ᱾ ᱟᱨ ᱱᱚᱣᱟ ᱫᱚ ᱦᱩᱭ ᱟᱠᱟᱱᱟ ᱡᱟᱦᱟᱸ ᱪᱮ ᱟᱸᱡᱚᱢ ᱟᱠᱟᱫ ᱜᱮᱭᱟ ᱵᱚᱱ, ᱱᱚᱣᱟ ᱨᱟᱭᱨᱚᱝᱯᱩᱨ ᱡᱟᱹᱥᱤᱯᱩᱨ ᱥᱮᱱᱚᱜ ᱦᱚᱨ ᱨᱮ ᱛᱟᱵᱚᱱ ᱡᱟᱦᱟᱸ ᱪᱮ ᱢᱚᱥᱟᱵᱚᱱᱤ ᱠᱚ ᱢᱮᱱᱟᱜ ᱟᱠᱟᱫ ᱟᱹᱛᱩ, ᱛᱚ ᱱᱚᱣᱟ ᱥᱩᱨ ᱨᱮᱜᱮ ᱱᱟᱦᱟᱜ ᱛᱟᱵᱚᱱ ᱨᱟᱱᱤᱵᱟᱸᱫᱷ ᱢᱮᱱᱟᱜ ᱟᱠᱟᱫ, ᱟᱦᱟᱨ ᱢᱮᱱᱟᱜ ᱟᱠᱟᱫ, ᱛᱚ ᱱᱚᱣᱟ ᱥᱩᱨ ᱨᱮᱜᱮ ᱱᱟᱦᱟᱜ ᱛᱟᱵᱚᱱ ᱮᱠᱥᱤᱰᱮᱱᱴ ᱦᱩᱭ ᱟᱠᱟᱱᱟ ᱵᱟᱥ ᱟᱨ ᱵᱟᱭᱤᱠ ᱵᱷᱤᱛᱤᱨ ᱨᱮᱱᱟᱜ, ᱦᱮᱸ ᱥᱮ᱾ ᱛᱚ ᱱᱚᱜᱼᱚ ᱱᱚᱝᱠᱟ ᱱᱟᱜ ᱯᱩᱨᱟᱹᱯᱩᱨᱤ ᱱᱟᱜ ᱵᱚ ᱥᱮᱴᱮᱨ ᱩᱛᱟᱹᱨ ᱟᱠᱟᱱᱟ᱾ ᱟᱹᱰᱤ ᱫᱩᱠ ᱵᱩᱡᱷᱟᱹᱜ ᱠᱟᱱᱟ, ᱱᱚᱜᱼᱚ ᱱᱚᱝᱠᱟ ᱡᱟᱦᱳ ᱚᱠᱟ ᱞᱮᱠᱟᱱᱟᱜ ᱦᱩᱭ ᱟᱠᱟᱱᱟ, ᱚᱱᱟ ᱢᱟ ᱱᱟᱜ ᱵᱟᱵᱚ ᱵᱟᱲᱟᱭ ᱟᱠᱟᱫᱼᱟ᱾ ᱛᱚ ᱵᱟᱲᱟᱭ ᱦᱚᱪᱚ ᱞᱟᱹᱜᱤᱫ ᱱᱟᱜ ᱞᱤᱧ ᱪᱮᱥᱴᱟᱭᱟ ᱚᱠᱟ ᱞᱮᱠᱟ ᱦᱩᱭ ᱟᱠᱟᱱᱟ᱾ ᱟᱨ ᱜᱟᱹᱰᱤ ᱢᱚᱴᱚᱨ ᱠᱚᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱚᱝᱠᱟᱱᱟᱜ ᱯᱩᱨᱟᱹ ᱛᱤᱸᱜᱩ ᱟᱠᱟᱱᱟ ᱱᱚᱝᱠᱟᱛᱮ ᱞᱟᱭᱤᱱ ᱠᱚᱛᱮ, ᱥᱟᱶᱛᱮ ᱚᱱᱛᱮ ᱠᱷᱚᱱ ᱱᱟᱜ ᱛᱟᱵᱚᱱ ᱡᱟᱦᱟᱸ ᱪᱮ ᱦᱮᱡ ᱟᱠᱟᱱᱟ ᱠᱚ ᱢᱟᱢᱚ ᱛᱟᱠᱚ ᱦᱚᱸ, ᱱᱩᱠᱩ ᱯᱩᱞᱤᱥ ᱯᱨᱚᱥᱟᱥᱚᱱ ᱠᱚᱦᱚᱸ ᱱᱟᱜ ᱠᱚ ᱦᱮᱡ ᱟᱠᱟᱱᱟ᱾ ᱛᱚ ᱫᱮᱠᱷᱟᱣ ᱟᱵᱚᱱ ᱠᱟᱹᱱᱟᱹᱧ ᱚᱠᱟ ᱞᱮᱠᱟ ᱱᱚᱣᱟ ᱱᱟᱜ ᱦᱩᱭ ᱟᱠᱟᱱᱟ, ᱟᱯᱮ ᱠᱚ ᱵᱟᱲᱟᱭ ᱦᱚᱪᱚ ᱞᱟᱹᱜᱤᱫ ᱱᱟᱜ ᱞᱤᱧ ᱪᱮᱥᱴᱟᱭᱟ᱾ ᱛᱚ ᱫᱮᱞᱟ ᱱᱤᱛᱚᱜ ᱫᱚ ᱚᱱᱟ ᱮᱠᱥᱤᱰᱮᱱᱴ ᱡᱟᱭᱜᱟ ᱥᱮᱫ ᱜᱮ ᱱᱟᱜ ᱤᱧ ᱤᱫᱤ ᱩᱛᱟᱹᱨᱮᱫ ᱵᱚᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱡᱟᱦᱟᱸ ᱪᱮ ᱜᱟᱹᱰᱤ ᱠᱚ ᱱᱟᱜ ᱠᱚ ᱛᱤᱸᱜᱩ ᱠᱟᱜᱼᱟ ᱥᱟᱭᱤᱰ ᱠᱚᱛᱮ, ᱱᱩᱠᱩ ᱴᱨᱟᱠ ᱜᱟᱹᱰᱤ ᱠᱚᱦᱚᱸ᱾ ᱟᱨ ᱱᱚᱜᱼᱚ ᱱᱚᱰᱮ ᱜᱮ ᱟᱦᱟᱨ ᱢᱮᱱᱟᱜ ᱟᱠᱟᱫᱼᱟ, ᱥᱟᱶᱛᱮ ᱱᱚᱛᱮ ᱨᱮᱱᱟᱜ ᱱᱩᱠᱩ ᱢᱮᱱᱟᱜ ᱟᱠᱟᱫ ᱠᱚᱣᱟ ᱠᱚ, ᱦᱮᱡ ᱟᱠᱟᱱᱟ ᱛᱟᱵᱚᱱ ᱱᱩᱠᱩ ᱯᱩᱞᱤᱥ ᱯᱨᱚᱥᱟᱥᱚᱱ ᱠᱚ ᱢᱮᱱᱟᱜ ᱟᱠᱟᱫ ᱠᱚᱣᱟ᱾ ᱱᱚᱜᱼᱚᱭ ᱛᱚᱨᱟ ᱳᱰᱤᱥᱟ ᱯᱩᱞᱤᱥ ᱧᱮᱞ ᱫᱟᱲᱮᱭᱟᱜ ᱠᱟᱱ ᱜᱮᱭᱟ ᱯᱮ, ᱱᱚᱰᱮ ᱱᱟᱜ ᱢᱮᱱᱟᱜ ᱟᱠᱟᱫ ᱠᱚᱣᱟ, ᱥᱮᱴᱮᱨ ᱟᱠᱟᱱ ᱜᱮᱭᱟ ᱠᱚ᱾ ᱟᱨ ᱮᱠᱥᱤᱰᱮᱱᱴ ᱛᱟᱵᱚᱱ ᱦᱟᱱᱮ ᱦᱟᱱᱛᱮ ᱨᱮ ᱦᱩᱭ ᱟᱠᱟᱱᱟ, ᱚᱱᱛᱮ ᱱᱟᱜ ᱤᱧ ᱤᱫᱤᱭᱮᱫ ᱵᱚᱱᱟ᱾ ᱟᱫᱚ ᱚᱱᱟ ᱠᱚᱨᱮ ᱯᱮ ᱧᱮᱞ ᱫᱟᱲᱮᱭᱟᱜ ᱠᱟᱱ ᱜᱮᱭᱟ, ᱯᱩᱞᱤᱥ ᱜᱮ ᱢᱮᱱᱟᱜ ᱟᱠᱟᱫ ᱠᱚᱣᱟ᱾ ᱵᱚᱱ ᱧᱮᱞ ᱫᱟᱲᱮᱭᱟᱜ ᱠᱟᱱᱟ ᱛᱟᱵᱚᱱ, ᱱᱚᱜᱼᱚᱭ ᱱᱚᱣᱟ ᱵᱟᱥ ᱜᱟᱹᱰᱤ ᱛᱮᱜᱮ ᱱᱚᱜᱼᱚᱭ ᱵᱞᱩ ᱥᱴᱟᱨ, ᱱᱚᱣᱟ ᱵᱟᱥ ᱟᱨ ᱵᱟᱭᱤᱠ ᱵᱷᱤᱛᱤᱨ ᱨᱮ ᱱᱟᱜ ᱛᱟᱵᱚᱱ ᱦᱩᱭ ᱟᱠᱟᱱ, ᱱᱚᱝᱠᱟ ᱵᱚ ᱵᱟᱲᱟᱭ ᱧᱟᱢ ᱠᱟᱜᱼᱟ᱾ ᱟᱨ ᱱᱚᱜᱼᱚᱭ ᱱᱚᱣᱟ ᱠᱚᱨᱮ ᱦᱚᱸ ᱢᱮᱱᱟᱜ ᱟᱠᱟᱫ ᱠᱚᱣᱟ ᱛᱟᱵᱚᱱ᱾ ଆଉ ତାଙ୍କୁ କୋଉଠି ଅଛି? ତାଙ୍କୁ ଆମ ଆପ୍ ଯେତେବେଳେ ଦେଖେଇଲେ ଆଉ ସେ ଆଚ୍ଛା, ଏମ୍ ବନ୍ଦ ତୁମେ କି ପାଇଁ ବାହାରିଛ? ଏମ୍ ପରିବହନ ତାହେଲେ ବାହାରିଛି କି ପାଇଁ? ᱚᱱᱟ ᱯᱮ ᱧᱮᱞ ᱫᱟᱲᱮᱭᱟᱜ ᱠᱟᱱᱟ, ᱱᱚᱣᱟ ᱠᱨᱮᱱ ᱜᱟᱹᱰᱤ ᱦᱚᱸ ᱱᱟᱜ ᱠᱚ ᱟᱹᱜᱩ ᱠᱮᱜᱼᱟ, ᱪᱮᱫᱟᱜ ᱥᱮ ᱱᱚᱰᱮ ᱛᱟᱵᱚᱱ ᱦᱚᱨ ᱨᱮᱜᱮ ᱢᱮᱱᱟᱜ ᱟᱠᱟᱫᱼᱟ ᱥᱮ, ᱱᱚᱣᱟ ᱡᱟᱦᱟᱸ ᱪᱮ ᱨᱳᱰ ᱢᱟᱥᱴᱟᱨ ᱱᱚᱰᱮ ᱱᱚᱣᱟ ᱜᱟᱹᱰᱤ ᱢᱮᱱᱟᱜ ᱟᱠᱟᱫ ᱠᱷᱟᱱ ᱥᱟᱦᱟᱭᱟ ᱱᱟᱜ ᱠᱚ ᱱᱚᱣᱟ ᱛᱮ᱾ ᱠᱨᱮᱱ ᱜᱟᱹᱰᱤ ᱛᱮ ᱱᱟᱜ ᱠᱚ ᱥᱟᱦᱟᱭᱟ, ᱵᱟᱝᱠᱷᱟᱱ ᱫᱚ ᱱᱟᱜ ᱯᱟᱵᱽᱞᱤᱠ ᱵᱟᱠᱚ ᱨᱮᱵᱮᱱ ᱫᱚ ᱦᱩᱱᱟᱹᱝ᱾ ᱱᱚᱰᱮ ᱯᱮ ᱧᱮᱞ ᱫᱟᱲᱮᱭᱟᱜ ᱠᱟᱱᱟ, ᱡᱟᱦᱟᱸ ᱥᱮ ᱱᱚᱣᱟ ᱠᱨᱮᱱ ᱜᱟᱹᱰᱤ ᱦᱚᱸ ᱱᱟᱜ ᱠᱚ ᱟᱹᱜᱩ ᱟᱠᱟᱫ ᱜᱮᱭᱟ᱾ ᱛᱚ ᱱᱚᱛᱮ ᱱᱟᱜ ᱛᱟᱵᱚᱱ ᱪᱮᱫ ᱠᱚᱪᱚᱝ ᱚᱱᱠᱟ ᱠᱤᱪᱷᱤ ᱨᱚᱲ ᱨᱚᱯᱚᱲ ᱚᱱᱠᱟᱱᱟᱜ ᱪᱟᱹᱞᱩ ᱟᱠᱟᱱᱟ᱾ ᱪᱮᱫᱟᱜ ᱥᱮ ᱚᱠᱟ ᱦᱤᱥᱟᱹᱵ ᱨᱮᱱᱟᱜ ᱠᱟᱛᱷᱟ ᱠᱚ ᱨᱚᱯᱚᱲ ᱠᱚ ᱚᱱᱟ ᱢᱟ ᱱᱟᱜ ᱵᱟᱵᱚ ᱞᱟᱹᱭ ᱠᱟᱱᱟ᱾ ᱛᱚ ᱚᱱᱛᱮ ᱨᱮᱱᱟᱜ ᱨᱮᱜᱽ ᱨᱮᱜᱮᱥ ᱧᱚᱜᱚᱜ ᱠᱟᱱᱟ ᱠᱟᱹᱴᱤᱡ᱾ ᱱᱚᱣᱟ ᱠᱟᱱᱟ, ᱠᱟᱠᱚᱜ ᱠᱟᱱᱟ ᱠᱚ, ᱠᱟᱛᱷᱟ ᱠᱚ ᱛᱟᱵᱚᱱ ᱵᱟᱭ ᱜᱟᱯᱟᱱ ᱠᱟᱱᱟ ᱥᱮ᱾ ᱟᱨ ᱱᱚᱣᱟ ᱱᱟᱜ ᱠᱚ ᱟᱹᱜᱩ ᱩᱛᱟᱹᱨ ᱟᱠᱟᱫ ᱱᱤᱛᱚᱜ ᱱᱚᱣᱟ ᱠᱨᱮᱱ ᱜᱟᱹᱰᱤ, ᱚᱱᱟ ᱱᱚᱣᱟ ᱜᱟᱹᱰᱤ ᱥᱟᱦᱟ ᱞᱟᱹᱜᱤᱫ ᱛᱮ᱾ ᱟᱨ ᱪᱮᱫ ᱠᱚᱪᱚᱝ ᱱᱟᱜ ᱠᱟᱛᱷᱟ ᱠᱚ ᱯᱟᱞᱮᱱᱚᱜ ᱵᱟᱭ ᱯᱚᱴᱟᱯᱩᱴᱤᱜ ᱠᱟᱱᱟ, ᱚᱱᱟ ᱠᱷᱟᱹᱛᱤᱨ ᱱᱟᱜ ᱠᱟᱹᱴᱤᱡ᱾ ସପୋର୍ଟ ନାଇଁ ହଉଛି ମ, ସପୋର୍ଟ କେହି ନାଇଁ, ପବ୍ଲିକ ସପୋର୍ଟ ନାଇଁ ହଉଛି। ଆମେ କେତେ ଜଣ କେତେ କରୁ? ᱱᱚᱜᱼᱚ ᱱᱚᱝᱠᱟ ᱛᱟᱵᱚᱱ ᱱᱤᱛᱚᱜ ᱥᱮ ᱱᱚᱣᱟ ᱠᱨᱮᱱ ᱜᱟᱹᱰᱤ ᱛᱮ ᱱᱤᱛᱚᱜ ᱱᱟᱦᱟᱜ ᱛᱟᱵᱚᱱ ᱛᱩᱞ ᱥᱟᱦᱟᱭᱟ᱾ ᱛᱚ ᱱᱚᱣᱟ ᱟᱞᱚ ᱥᱟᱦᱟ ᱠᱷᱟᱹᱛᱤᱨ ᱱᱟᱦᱟᱜ ᱛᱟᱵᱚᱱ ᱯᱟᱵᱽᱞᱤᱠ ᱠᱚᱦᱚᱸ ᱠᱩᱥᱤ ᱵᱟᱹᱪᱩᱜ ᱟᱠᱟᱫ ᱠᱚᱣᱟ᱾ ᱛᱚ ᱚᱠᱟ ᱞᱮᱠᱟ ᱠᱟᱱᱟ ᱚᱱᱟ ᱦᱟᱸᱜ ᱵᱟᱵᱚ ᱞᱟᱹᱭ ᱠᱟᱱᱟ᱾ ᱛᱚ ᱱᱚᱜᱼᱚ ᱱᱚᱝᱠᱟ ᱱᱟᱥᱮᱱᱟᱜ ᱪᱟᱹᱞᱩ ᱟᱠᱟᱱᱟ᱾ ᱱᱚᱜᱼᱚ ᱱᱚᱝᱠᱟ ᱡᱟᱦᱟᱸ ᱪᱮ ᱱᱚᱰᱮ ᱱᱟᱦᱟᱜ ᱱᱤᱛᱚᱜ ᱢᱮᱱᱟᱜ ᱟᱠᱟᱫ ᱵᱚᱱ ᱜᱮᱭᱟ, ᱟᱨ ᱱᱤᱛᱚᱜ ᱴᱟᱭᱤᱢ ᱛᱟᱵᱚᱱ ᱟᱹᱰᱤ ᱜᱟᱱ ᱜᱮ ᱱᱟᱦᱟᱜ ᱦᱩᱭᱩᱜ ᱠᱟᱱᱟ᱾ ᱛᱚ ᱵᱟᱲᱟᱭ ᱧᱟᱢ ᱟᱠᱟᱫ ᱵᱚᱱ ᱡᱟᱦᱟᱸ ᱪᱮ ᱱᱚᱣᱟ ᱜᱟᱹᱰᱤ ᱱᱟᱦᱟᱜ ᱛᱟᱵᱚᱱ, ᱡᱟᱦᱟᱸ ᱱᱚᱣᱟ ᱱᱟᱦᱟᱜ ᱯᱮ ᱧᱮᱞᱮᱫ ᱛᱟᱵᱚᱱ, ᱱᱚᱣᱟ ᱨᱳᱰ ᱢᱟᱥᱴᱟᱨ, ᱱᱚᱣᱟ ᱵᱟᱥ ᱜᱟᱹᱰᱤ ᱟᱨ ᱢᱤᱫᱴᱟᱝ ᱵᱟᱭᱤᱠ ᱵᱷᱤᱛᱤᱨ ᱱᱟᱦᱟᱜ ᱛᱟᱵᱚᱱ ᱱᱚᱣᱟ ᱮᱠᱥᱤᱰᱮᱱᱴ ᱫᱚ ᱦᱩᱭ ᱟᱠᱟᱱᱟ᱾ ᱡᱟᱦᱟᱸ ᱪᱮ ᱴᱷᱚᱠᱚᱨ ᱠᱟᱛᱮ ᱱᱟᱦᱟᱜ ᱛᱟᱵᱚᱱ 60-70 ᱢᱤᱴᱟᱨ ᱱᱟᱦᱟᱜ ᱛᱟᱵᱚᱱᱮ ᱜᱷᱚᱥᱨᱟᱣ ᱟᱹᱜᱩ ᱟᱠᱟᱫ ᱠᱚᱣᱟ, ᱡᱟᱦᱟᱸ ᱯᱷᱚᱞᱚ ᱨᱮ ᱩᱱᱠᱩ ᱯᱮ ᱦᱚᱲ ᱛᱟᱵᱚᱱ, ᱩᱱᱠᱩ ᱫᱚ ᱱᱟᱦᱟᱜ ᱠᱚ ᱵᱚᱸᱜᱟ ᱫᱤᱥᱚᱢ ᱮᱱᱟ᱾ ᱢᱮᱱ ᱫᱚ ᱱᱟᱦᱟᱜ ᱩᱱᱠᱩ ᱫᱚ ᱱᱟᱦᱟᱜ ᱱᱤᱛᱚᱜ ᱫᱚ ᱱᱟᱦᱟᱜ ᱵᱟᱹᱪᱩᱜ ᱟᱠᱟᱫ ᱠᱚᱣᱟ ᱱᱚᱣᱟ ᱟᱵᱚ ᱫᱷᱟᱹᱨᱤ ᱫᱷᱟᱹᱨᱛᱤ ᱨᱮᱫᱚ᱾ ᱟᱨ ᱱᱩᱠᱩ ᱫᱚ ᱱᱟᱦᱟᱜ ᱠᱚ ᱛᱟᱦᱮᱸ ᱞᱮᱱᱟ ᱨᱚᱛᱚᱱ ᱥᱮᱱ ᱨᱤᱱᱤᱡ ᱢᱤᱫᱴᱟᱝ ᱛᱟᱵᱚᱱ, ᱡᱟᱦᱟᱸ ᱪᱮ ᱱᱤᱛᱚᱜ ᱱᱟᱦᱟᱜ ᱠᱚ ᱥᱮᱴᱮᱨ ᱟᱠᱟᱱᱟ, ᱩᱱᱠᱩ ᱱᱟᱦᱟᱜ ᱠᱚ ᱞᱟᱹᱭᱮᱫᱼᱟ ᱨᱚᱛᱚᱱ ᱥᱮᱱ ᱨᱤᱱᱤᱡ ᱢᱤᱫᱴᱟᱝ, ᱟᱨ ᱵᱟᱨᱭᱟ ᱫᱚ ᱱᱟᱦᱟᱜ ᱛᱟᱵᱚᱱ ᱟᱥᱟᱢ ᱨᱮᱱ, ᱟᱨ ᱪᱮ ᱯᱮ ᱦᱚᱲ ᱱᱟᱦᱟᱜ ᱛᱟᱵᱚᱱ ᱠᱚ ᱵᱚᱸᱜᱟ ᱛᱟᱞᱟ ᱟᱠᱟᱱᱟ᱾ ᱛᱚ ᱱᱚᱛᱮ ᱱᱟᱦᱟᱜ ᱠᱚ ᱦᱮᱡ ᱞᱮᱱᱟ, ᱡᱟᱦᱟᱸ ᱪᱮ ᱱᱚᱛᱮ ᱱᱟᱦᱟᱜ ᱛᱟᱵᱚᱱ ᱢᱟᱢᱚ ᱚᱲᱟᱜ ᱛᱟᱠᱚ, ᱟᱨ ᱱᱩᱠᱩ ᱫᱚ ᱡᱟᱦᱟᱸ ᱪᱮ ᱟᱠᱚ ᱫᱚ ᱱᱟᱦᱟᱜ ᱢᱤᱫ ᱛᱮᱠᱚ ᱠᱟᱹᱢᱤᱭᱟ ᱴᱟᱴᱟ ᱥᱮᱫ ᱨᱮ, ᱚᱱᱟ ᱠᱷᱟᱹᱛᱤᱨ ᱱᱟᱦᱟᱜ ᱡᱚᱴᱟᱣ ᱛᱮᱜᱮ ᱱᱟᱦᱟᱜ ᱠᱚ ᱦᱮᱡ ᱞᱮᱱᱟ᱾ ᱟᱨ ᱱᱚᱜᱼᱚ ᱱᱚᱝᱠᱟ ᱛᱟᱵᱚᱱ ᱱᱚᱣᱟ ᱮᱠᱥᱤᱰᱮᱱᱴ ᱦᱩᱭ ᱟᱠᱟᱱᱟ᱾ ᱛᱚ ᱱᱚᱜᱼᱚ ᱱᱚᱝᱠᱟ ᱟᱹᱰᱤ ᱫᱩᱠ ᱵᱩᱡᱷᱟᱹᱜ ᱠᱟᱱᱟ, ᱡᱟᱦᱟᱸ ᱪᱮ ᱱᱚᱝᱠᱟᱱᱟᱜ ᱮᱠᱥᱤᱰᱮᱱᱴ ᱠᱚ ᱧᱮᱞ ᱠᱟᱛᱮᱫ, ᱪᱮᱫᱟᱜ ᱥᱮ ᱱᱚᱝᱠᱟᱱᱟᱜ ᱦᱚᱸ ᱦᱩᱭᱩᱜ ᱠᱟᱱᱟ ᱜᱷᱚᱴᱚᱱᱟ, ᱯᱮ ᱴᱷᱤᱠᱟᱹ ᱫᱟᱲᱮᱭᱟᱜ ᱠᱟᱱ ᱜᱮᱭᱟ᱾ ᱡᱟᱦᱟᱸ ᱱᱚᱣᱟ ᱢᱮᱱ ᱨᱳᱰ ᱠᱚᱨᱮ ᱟᱹᱰᱤ ᱥᱚᱛᱚᱨᱠᱚ ᱛᱟᱦᱮᱱ ᱢᱟ, ᱡᱟᱦᱟᱸ ᱥᱮᱫ ᱜᱮᱯᱮ ᱥᱮᱱᱚᱜᱼᱟ, ᱫᱤᱥᱚᱢ ᱦᱚᱲ ᱠᱚ ᱢᱟᱱᱮ ᱯᱩᱨᱟᱹ ᱥᱚᱛᱚᱨᱠᱚ ᱠᱟᱛᱮ ᱜᱮ ᱱᱟᱜ ᱥᱮᱱᱚᱜ, ᱯᱩᱨᱟᱹ ᱥᱮᱯᱴᱤ ᱠᱟᱛᱮ ᱜᱮ, ᱦᱮᱞᱢᱮᱴ ᱠᱚ ᱯᱩᱨᱟᱹ ᱜᱮ ᱞᱟᱜᱟᱣ ᱢᱟ, ᱡᱟᱦᱟᱸ ᱯᱷᱚᱲᱚ ᱨᱮ ᱡᱟᱦᱟᱸ ᱪᱮᱠᱟ ᱜᱚᱫᱚᱜ ᱨᱮᱦᱚᱸ ᱱᱟᱜ ᱯᱮ ᱚᱱᱠᱟ ᱢᱟᱱᱮ ᱯᱩᱨᱟᱹ ᱥᱮᱯᱴᱤ ᱨᱮᱜᱮ ᱱᱟᱜ ᱯᱮ ᱛᱟᱦᱮᱱᱟ᱾ ᱛᱚ ᱴᱷᱤᱠ ᱜᱮᱭᱟ, ᱱᱤᱛᱚᱜ ᱫᱷᱟᱹᱵᱤᱡ ᱛᱮ ᱱᱟᱜ ᱛᱟᱵᱚᱱ ᱟᱹᱣᱨᱤ ᱪᱤᱠᱟᱹᱜᱼᱟ, ᱡᱟᱦᱟᱸ ᱯᱷᱚᱲᱚ ᱨᱮ ᱱᱚᱣᱟ ᱠᱨᱮᱱ ᱜᱟᱹᱰᱤ ᱠᱚ ᱱᱟᱜ ᱦᱮᱡ ᱟᱠᱟᱱᱟ, ᱛᱚ ᱨᱟᱠᱟᱵᱮᱜᱼᱟᱭ ᱥᱮ ᱱᱟᱜ ᱵᱟᱝ ᱜᱮ, ᱚᱱᱟ ᱢᱟ ᱱᱟᱜ ᱧᱮᱞᱟᱵᱚᱱ᱾ ᱛᱚ ᱴᱷᱤᱠ ᱜᱮᱭᱟ, ᱡᱟᱦᱟᱸ ᱛᱤᱱᱟᱹᱜ ᱜᱮ ᱱᱟᱜ ᱛᱟᱵᱚᱱ ᱯᱮ ᱧᱮᱞᱮᱫᱼᱟ ᱱᱚᱣᱟ ᱵᱷᱤᱰᱤᱭᱳ, ᱵᱟᱹᱲᱛᱤ ᱠᱷᱚᱱ ᱵᱟᱹᱲᱛᱤ ᱥᱮᱭᱟᱨ ᱛᱟᱵᱚᱱ ᱯᱮ, ᱯᱩᱨᱟᱹ ᱥᱮᱯᱴᱤ ᱵᱟᱠᱷᱨᱟ ᱛᱟᱦᱮᱸ ᱞᱟᱹᱜᱤᱫ ᱛᱮ᱾ ᱛᱚ ᱴᱷᱤᱠ ᱜᱮᱭᱟ, ᱱᱚᱜᱼᱚᱭ ᱯᱮ ᱧᱮᱞ ᱫᱟᱲᱮᱭᱟᱜ ᱠᱟᱱᱟ ᱛᱟᱵᱚᱱ ᱦᱟᱸᱜ, ᱱᱚᱣᱟ ᱠᱨᱮᱱ ᱜᱟᱹᱰᱤ ᱱᱟᱜ ᱛᱟᱵᱚᱱ ᱱᱤᱛᱚᱜ ᱱᱟᱜ ᱢᱮᱱᱟᱜ ᱟᱠᱟᱫ ᱜᱮᱭᱟ᱾ ᱛᱚ ᱥᱟᱭᱤᱰ ᱫᱚ ᱱᱟᱜ ᱯᱟᱞᱮᱱᱚᱜ ᱵᱟᱭ ᱥᱟᱭᱤᱰ ᱜᱮᱭᱟ᱾ ᱛᱚ ᱴᱷᱤᱠ ᱜᱮᱭᱟ, ᱩᱱᱟᱹᱜ ᱜᱷᱟᱹᱲᱤᱡ ᱫᱚ ᱱᱟᱜ ᱵᱟᱵᱚ ᱛᱟᱦᱮᱱ ᱠᱟᱱᱟ, ᱪᱮᱫᱟᱜ ᱥᱮ ᱱᱚᱛᱮ ᱱᱟᱜ ᱴᱟᱭᱤᱢ ᱠᱚᱦᱚᱸ ᱱᱟᱜ ᱟᱹᱰᱤ ᱜᱟᱱ ᱦᱩᱭ ᱤᱫᱤᱜ ᱠᱟᱱᱟ ᱛᱟᱵᱚᱱ᱾ ᱟᱨ ᱚᱲᱟᱜ ᱦᱚᱲ ᱱᱤᱛᱚᱜ ᱫᱷᱟᱹᱵᱤᱡ ᱛᱮ ᱱᱟᱜ ᱛᱟᱵᱚᱱ ᱦᱮᱡ ᱱᱟᱜ ᱵᱟᱠᱚ ᱦᱮᱡ ᱟᱠᱟᱱᱟ᱾ ᱚᱱᱟ ᱟᱹᱰᱤ ᱫᱩᱠ ᱱᱟᱜ ᱵᱩᱡᱷᱟᱹᱜ ᱠᱟᱱᱟ᱾ ᱚᱲᱟᱜ ᱦᱚᱲ ᱱᱤᱛᱚᱜ ᱫᱷᱟᱹᱵᱤᱡ ᱛᱮ ᱱᱟᱜ ᱵᱟᱠᱚ ᱦᱮᱡ ᱟᱠᱟᱱᱟ᱾ ᱟᱨ ᱡᱟᱦᱟᱱᱟᱜ ᱛᱟᱵᱚᱱ ᱟᱠᱚᱣᱟᱜ ᱡᱟᱦᱟᱸ ᱰᱮᱰ ᱵᱚᱰᱤ, ᱚᱱᱟ ᱫᱚ ᱱᱟᱜ ᱡᱟᱦᱟᱸ ᱪᱮ ᱤᱫᱤ ᱟᱠᱟᱫ ᱠᱚ, ᱚᱱᱟ ᱫᱚ ᱱᱟᱜ ᱱᱤᱛᱚᱜ ᱫᱚ ᱱᱟᱜ ᱡᱟᱦᱟᱸ ᱪᱮ ᱦᱚᱥᱯᱤᱴᱟᱞ ᱛᱮ ᱚᱱᱟ ᱫᱚ ᱱᱟᱜ ᱠᱚ ᱤᱫᱤ ᱟᱠᱟᱫᱼᱟ, ᱱᱚᱰᱮ ᱫᱚ ᱱᱟᱜ ᱵᱟᱹᱪᱩᱜ ᱟᱠᱟᱫᱼᱟ᱾ ᱛᱚ ᱴᱷᱤᱠ ᱜᱮᱭᱟ, ᱱᱚᱜᱼᱚ ᱱᱚᱝᱠᱟ ᱛᱟᱦᱮᱸ ᱞᱮᱱᱟ ᱱᱚᱣᱟ ᱛᱮᱦᱮᱧᱟᱜ ᱵᱷᱤᱰᱤᱭᱳ ᱫᱚ ᱱᱟᱜ, ᱞᱟᱭᱤᱠ ᱥᱮᱭᱟᱨ ᱛᱟᱵᱚᱱ ᱯᱮ᱾ ᱛᱚ ᱴᱷᱤᱠ ᱜᱮᱭᱟ, ᱢᱟ ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱟᱨ ᱱᱚᱣᱟ ᱯᱮ ᱧᱮᱞ ᱫᱟᱲᱮᱭᱟᱜ ᱠᱟᱱᱟ, ᱱᱤᱛᱚᱜ ᱫᱚ ᱱᱟᱜ ᱥᱟᱭᱤᱰ ᱮᱜᱼᱟᱭ ᱛᱟᱵᱚᱱ ᱱᱚᱣᱟ ᱜᱟᱹᱰᱤ᱾ ᱟᱨ ᱱᱤᱛᱚᱜ ᱫᱚ ᱱᱟᱜ ᱛᱟᱵᱚᱱ ᱱᱚᱛᱮ ᱱᱟᱜ ᱠᱚ ᱥᱟᱭᱤᱰ ᱮᱜᱼᱟ, ᱧᱮᱞ ᱫᱟᱲᱮᱭᱟᱜ ᱠᱟᱱ ᱜᱮᱭᱟ ᱱᱟᱜ ᱠᱚ᱾ ᱚᱨ ᱥᱟᱭᱤᱰ ᱮᱜᱼᱟᱭ᱾ ᱟᱨ ᱚᱱᱠᱟᱱᱟᱜ ᱥᱟᱭᱤᱰ ᱨᱮᱯᱮ ᱧᱮᱞ ᱫᱟᱲᱮᱭᱟᱜ ᱠᱟᱱᱟ, ᱚᱱᱮ ᱚᱱᱠᱟᱱᱟᱜ ᱯᱩᱨᱟᱹ ᱚᱸᱰᱮ ᱨᱟᱹᱯᱩᱫ ᱩᱛᱟᱹᱨ ᱟᱠᱟᱱᱟ᱾ ᱚᱸᱰᱮ ᱥᱟᱭᱤᱰ ᱨᱮ, ᱢᱟᱱᱮ ᱦᱟᱱᱟ ᱨᱟᱭᱤᱴ ᱥᱟᱭᱤᱰ ᱛᱮᱜᱮ ᱱᱟᱜ ᱚᱱᱠᱟ ᱫᱚ ᱛᱟᱵᱚᱱ ᱱᱟᱜ ᱦᱩᱭ ᱟᱠᱟᱱᱟ᱾ ᱚᱱᱟ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱢᱟᱭᱟᱝ ᱠᱚᱫᱚ ᱱᱟᱜ ᱛᱟᱵᱚᱱ ᱟᱹᱰᱤ ᱥᱚᱠᱛᱚ ᱜᱮ, ᱡᱟᱦᱟᱸ ᱪᱮ ᱯᱩᱨᱟᱹ ᱱᱚᱣᱟ ᱨᱳᱰ ᱠᱚᱨᱮ ᱢᱮᱱᱟᱜ ᱟᱠᱟᱫᱼᱟ᱾ ᱛᱚ ᱫᱮᱠᱷᱟᱣ ᱛᱟᱵᱚᱱ ᱵᱟᱭ ᱜᱟᱱᱚᱜ ᱠᱟᱱᱟ, ᱚᱱᱟ ᱠᱷᱟᱹᱛᱤᱨ ᱱᱟᱜ ᱵᱟᱹᱧ ᱫᱮᱠᱷᱟᱣ ᱟᱯᱮ ᱠᱟᱱᱟ᱾ ᱡᱟᱦᱟᱸ ᱪᱮ ᱱᱚᱣᱟ ᱨᱳᱰ ᱠᱚᱛᱮ ᱟᱹᱰᱤ ᱥᱚᱠᱛᱚ ᱢᱟᱭᱟᱝ ᱢᱮᱱᱟᱜ ᱟᱠᱟᱫᱼᱟ, ᱚᱱᱟ ᱠᱷᱟᱹᱛᱤᱨ ᱛᱟᱵᱚᱱ ᱪᱮᱛᱟᱱ ᱪᱮᱛᱟᱱ ᱫᱷᱟᱨᱟ ᱜᱮ ᱱᱟᱜ ᱤᱧ ᱫᱮᱠᱷᱟᱣ ᱟᱯᱮ ᱠᱟᱱᱟ᱾ ᱥᱟᱭᱤᱰ ᱥᱟᱭᱤᱰ ᱛᱮ, ᱨᱟᱭᱤᱴ ᱥᱟᱭᱤᱰ ᱛᱮᱜᱮ ᱡᱟᱹᱥᱛᱤ ᱫᱚ ᱢᱮᱱᱟᱜ ᱟᱠᱟᱫᱼᱟ᱾ ᱟᱨ ᱥᱟᱭᱤᱰ ᱠᱟᱜ ᱠᱟᱱᱟ ᱱᱟᱦᱟᱜ ᱠᱚ ᱱᱤᱛᱚᱜ ᱫᱚ᱾ ᱱᱚᱣᱟ ᱜᱟᱹᱰᱤ ᱫᱚ᱾